ᱱᱩᱠᱩ ᱫᱚᱠᱚ ᱪᱮᱫ ᱞᱮᱠᱟᱱ ᱵᱚᱸᱜᱟ ᱠᱟᱱᱛᱮ ᱞᱟᱛᱟᱨ ᱠᱷᱚᱱ ᱪᱮᱛᱟᱱ ᱛᱮ ᱚᱯᱳᱡᱤᱴ? ᱟᱫᱚ ᱱᱚᱜᱼᱚ ᱱᱚᱣᱟ ᱨᱮᱭᱟᱜ ᱵᱮᱠᱜᱨᱟᱣᱩᱱᱰ ᱥᱮ ᱤᱛᱤᱦᱟᱥ ᱜᱮ ᱛᱮᱦᱮᱧ ᱱᱚᱣᱟ ᱠᱮᱲᱦᱟ ᱯᱩᱡᱟᱹ ᱛᱟᱞᱟᱛᱮ ᱛᱮᱦᱮᱧ ᱟᱹᱜᱤᱞ ᱦᱟᱯᱲᱟᱢ ᱠᱚᱠᱚ ᱥᱚᱫᱚᱨ ᱟᱹᱜᱩ ᱟᱠᱟᱫ ᱛᱟᱵᱚᱱᱟ᱾ ᱱᱚᱣᱟ ᱨᱮᱜᱮ ᱟᱵᱚᱣᱟᱜ ᱤᱛᱤᱦᱟᱥ ᱢᱮᱱᱟᱜᱼᱟ᱾ ᱟᱫᱚ ᱱᱚᱣᱟ ᱨᱮᱭᱟᱜ ᱟᱹᱰᱤ ᱱᱟᱯᱟᱭ, ᱟᱹᱰᱤ ᱢᱚᱡᱽ ᱱᱚᱣᱟ ᱨᱮᱭᱟᱜ ᱵᱮᱠᱜᱨᱟᱣᱩᱱᱰ ᱢᱮᱱᱟᱜᱼᱟ᱾ ᱟᱫᱚ ᱚᱱᱟᱜᱮ ᱛᱷᱚᱲᱟᱧ ᱞᱟᱹᱭ ᱟᱵᱚᱱᱟ, ᱟᱫᱚ ᱟᱸᱡᱚᱢ ᱛᱟᱵᱚᱱ ᱯᱮ᱾ ᱵᱚᱞᱮ ᱟᱵᱚ ᱜᱷᱟᱨᱚᱸᱡᱽ ᱨᱮ ᱡᱩᱫᱤ ᱜᱤᱫᱽᱨᱟᱹ ᱠᱚ ᱨᱟᱜ ᱞᱮᱠᱷᱟᱱ ᱪᱮᱫ ᱵᱚᱱ ᱢᱮᱱᱟ? ᱵᱟᱹᱵᱩ ᱟᱡ ᱵᱟᱵᱟ, ᱱᱩᱭ ᱫᱚ ᱦᱚᱭᱛᱳ ᱦᱚᱭ ᱦᱤᱸᱥᱤᱫ ᱛᱷᱚᱲᱟ ᱫᱚ ᱦᱚᱭᱛᱳ ᱢᱮᱫ ᱞᱟᱜᱟᱣ ᱟᱠᱟᱱᱟ ᱥᱮ ᱟᱦᱟᱣ ᱟᱠᱟᱱᱟ᱾ ᱟᱨ ᱵᱟᱝᱠᱷᱟᱱ ᱛᱷᱤᱨ ᱵᱟᱝ ᱠᱟᱛᱮ, ᱵᱟᱹᱵᱩ ᱟᱡ ᱵᱟᱵᱟ, ᱟᱢ ᱫᱚ ᱩᱱᱤ ᱢᱟᱥᱱᱟ ᱟᱡ ᱵᱟᱵᱟ ᱴᱷᱮᱱ ᱤᱫᱤᱭᱮᱢ, ᱩᱱᱤ ᱛᱷᱚᱲᱟᱭ ᱚᱝ ᱧᱚᱜ ᱠᱟᱭᱟ᱾ ᱟᱫᱚ ᱡᱩᱨᱤ ᱯᱟᱹᱨᱤ, ᱟᱫᱚ ᱩᱱᱤ ᱜᱤᱫᱽᱨᱟᱹ ᱦᱮᱣ ᱠᱟᱛᱮ ᱟᱫᱚ ᱵᱮᱱ ᱪᱟᱞᱟᱣ ᱮᱱᱟ᱾ ᱪᱟᱞᱟᱣ ᱠᱟᱛᱮ ᱩᱱᱤ ᱴᱷᱮᱱ ᱟᱫᱚ ᱵᱮᱱ ᱢᱮᱛᱟᱭ ᱠᱟᱱᱟ, ᱮ ᱜᱩᱨᱩ ᱵᱟᱵᱟ, ᱢᱟᱥᱮ ᱱᱩᱭ ᱜᱤᱫᱽᱨᱟᱹ ᱮᱱᱟᱝ ᱠᱷᱚᱱᱮ ᱨᱟᱜ ᱮᱫ ᱠᱟᱱᱟ, ᱢᱮᱱᱠᱷᱟᱱ ᱛᱷᱤᱨ ᱜᱮ ᱵᱟᱭ ᱛᱷᱤᱨᱚᱜ ᱠᱟᱱᱟ᱾ ᱪᱮᱫᱟᱜ ᱟᱫᱚ ᱱᱩᱭ ᱵᱟᱭ ᱛᱷᱤᱨᱚᱜ ᱠᱟᱱᱟ? ᱢᱟᱥᱮ ᱟᱢ ᱛᱤ ᱛᱩᱱᱩᱢ ᱧᱚᱜ ᱞᱟᱜᱟᱭᱮᱢ᱾ ᱟᱫᱚ ᱛᱤ ᱛᱩᱱᱩᱢ ᱠᱮᱫᱮᱭᱟ ᱟᱨ ᱛᱷᱚᱲᱟ ᱚᱛᱮ ᱴᱷᱮᱯ ᱴᱷᱮᱯ ᱧᱚᱜ ᱠᱮᱫᱟ᱾ ᱟᱨ ᱪᱮᱫ ᱠᱚᱪᱚᱝ ᱮ ᱵᱟᱰᱟᱜ ᱵᱩᱰᱩᱜ ᱠᱮᱫᱟ᱾ ᱟᱨ ᱵᱟᱰᱟᱜ ᱵᱩᱰᱩᱜ ᱠᱟᱛᱮ ᱪᱮᱛᱟᱱ ᱠᱷᱚᱱ ᱞᱟᱛᱟᱨ ᱛᱮᱭ ᱚᱝ ᱯᱷᱮᱰ ᱠᱮᱫᱮᱭᱟ᱾ ᱟᱫᱚᱭ ᱪᱮᱴᱟᱜ ᱵᱟᱲᱟ ᱠᱮᱫᱮ ᱠᱷᱟᱡ ᱟᱫᱚᱭ ᱢᱮᱛᱟᱣᱟᱭ ᱠᱟᱱᱟ ᱡᱮ, ᱦᱮᱸ, ᱴᱷᱤᱠᱚᱜ ᱟᱭ ᱦᱟᱸᱜ, ᱫᱩ ᱤᱫᱤᱭᱮᱵᱮᱱ᱾ ᱟᱨᱦᱚᱸ ᱱᱚᱛᱮ ᱵᱚᱱ ᱧᱮᱞ ᱠᱚᱣᱟ, ᱡᱩᱫᱤ ᱡᱮᱞᱮᱧ ᱦᱚᱲ ᱠᱚ ᱵᱟᱡᱟᱣ ᱞᱮᱠᱚ ᱠᱷᱟᱱ, ᱛᱟᱦᱚᱞᱮ ᱱᱤᱢ ᱰᱟᱹᱨ ᱛᱮ ᱛᱮᱦᱮᱧ ᱫᱚ ᱟᱵᱚ ᱫᱚ ᱪᱮᱛᱟᱱ ᱠᱷᱚᱱ ᱞᱟᱛᱟᱨ ᱛᱮ ᱵᱚᱱ ᱡᱷᱟᱲ ᱠᱚᱣᱟ᱾ ᱡᱩᱫᱤ ᱜᱷᱟᱨᱚᱸᱡᱽ ᱨᱮ ᱨᱩᱣᱟᱹ ᱦᱟᱹᱥᱩ ᱦᱩᱭ ᱞᱮᱱ ᱠᱷᱟᱱ, ᱟᱵᱚ ᱫᱚ ᱰᱟᱹᱞᱤ ᱯᱷᱟᱹᱞᱤ ᱥᱮ ᱚᱡᱷᱟ ᱜᱩᱨᱩ, ᱵᱚᱸᱜᱟ ᱵᱩᱨᱩ ᱯᱟᱹᱛᱭᱟᱹᱣ ᱢᱮᱱᱟᱜ ᱛᱟᱵᱚᱱ ᱛᱮ ᱟᱵᱚ ᱫᱚᱵᱚᱱ ᱯᱟᱸᱡᱟ ᱯᱟᱸᱡᱤᱭᱟ᱾ ᱟᱫᱚ ᱚᱱᱠᱟ ᱞᱮᱠᱟᱛᱮ ᱡᱩᱫᱤ ᱥᱮᱱ ᱦᱮᱡ ᱠᱟᱛᱮ ᱟᱫᱚ ᱩᱱᱤ ᱜᱩᱨᱩ ᱵᱟᱵᱟ ᱵᱚᱱ ᱢᱮᱛᱟᱭᱟ, ᱟᱢ ᱢᱟᱢ ᱞᱟᱹᱭᱟᱫ ᱞᱮ, ᱢᱮᱱᱠᱷᱟᱱ ᱟᱞᱮ ᱢᱟ ᱵᱟᱞᱮ ᱧᱮᱞ ᱧᱟᱢᱮᱫ ᱠᱟᱱ᱾ ᱟᱢ ᱜᱮ ᱢᱟ ᱪᱮᱫ ᱞᱮᱠᱟ ᱛᱮᱞᱮ ᱱᱟᱯᱟᱭᱚᱜᱼᱟ ᱟᱨ ᱪᱮᱫ ᱞᱮᱠᱟ ᱛᱮᱞᱮ ᱵᱩᱜᱤᱜᱼᱟ, ᱢᱟ ᱟᱢ ᱜᱮ ᱪᱤᱠᱟᱭ ᱢᱮ᱾ ᱟᱫᱚ ᱩᱱᱫᱚ ᱩᱱᱤ ᱜᱩᱨᱩ ᱵᱟᱵᱟᱭ ᱢᱮᱱᱟ, ᱱᱚᱣᱟ ᱞᱟᱹᱜᱤᱫ ᱫᱚ ᱤᱧᱤᱧ ᱥᱟᱠᱮᱛ ᱠᱟᱜᱼᱟ, ᱡᱩᱫᱤ ᱥᱟᱵ ᱵᱤᱥᱮᱥ ᱦᱩᱭ ᱞᱮᱱ ᱠᱷᱟᱱ ᱛᱟᱦᱞᱮ ᱚᱱᱟ ᱨᱮᱭᱟᱜ ᱫᱚ ᱮᱢ ᱠᱟᱜ ᱯᱮ᱾ ᱟᱨ ᱚᱱᱠᱟ ᱞᱮᱠᱟ ᱛᱮᱜᱮ ᱥᱚᱱᱤᱪᱟᱨ ᱦᱤᱞᱳᱜ ᱟᱨ ᱵᱟᱝᱠᱷᱟᱱ ᱢᱚᱝᱜᱚᱞ ᱦᱤᱞᱳᱜ ᱮ ᱫᱤᱱᱟᱜ ᱠᱚᱣᱟ᱾ ᱟᱫᱚ ᱚᱠᱟ ᱠᱚ ᱥᱟᱢᱟᱜᱽᱨᱤ ᱢᱮᱱ ᱟᱠᱟᱣᱟᱫ ᱠᱚ, ᱚᱱᱟ ᱠᱚ ᱟᱫᱚ ᱩᱱᱠᱩ ᱫᱚᱠᱚ ᱥᱟᱡᱟᱣ ᱥᱟᱯᱲᱟᱣ ᱠᱮᱫᱟ᱾ ᱥᱟᱡᱟᱣ ᱥᱟᱯᱲᱟᱣ ᱠᱟᱛᱮ ᱟᱫᱚ ᱤᱱ ᱦᱤᱞᱳᱜ ᱫᱚ ᱩᱱᱤ ᱜᱩᱨᱩ ᱵᱟᱵᱟᱭ ᱦᱮᱡ ᱮᱱᱟ᱾ ᱦᱮᱡ ᱠᱟᱛᱮ ᱛᱟᱞᱟ ᱨᱟᱪᱟᱨᱮ ᱟᱫᱚ ᱜᱮᱡ ᱜᱩᱨᱤᱡ ᱠᱟᱛᱮ ᱚᱱᱟ ᱞᱚᱴᱟ ᱫᱟᱜ ᱫᱚᱦᱚ ᱠᱟᱛᱮ, ᱥᱤᱸᱫᱩᱨ ᱪᱩᱨᱩᱡ ᱠᱟᱛᱮ, ᱪᱚᱴ ᱛᱮ ᱠᱚᱭᱚᱜ ᱠᱟᱛᱮ, ᱢᱤᱫ ᱵᱟᱨ ᱵᱟᱠᱷᱮᱲ ᱠᱟᱛᱮ, ᱟᱫᱚ ᱩᱱᱤ ᱫᱚ ᱥᱤᱸᱫᱩᱨ ᱫᱚᱭ ᱴᱤᱠᱟᱹᱜ ᱠᱮᱫᱟ, ᱪᱮᱛᱟᱱ ᱠᱷᱚᱡ ᱞᱟᱛᱟᱨ ᱛᱮᱜᱮ ᱚᱨ ᱠᱮᱫᱟ᱾ ᱟᱫᱚ ᱥᱟᱵ ᱵᱤᱥᱮᱥ ᱡᱩᱫᱤ ᱦᱩᱭᱱᱟ, ᱢᱮᱱᱠᱷᱟᱱ ᱚᱠᱟᱭ ᱜᱚᱜ ᱟᱠᱟᱫ, ᱚᱱᱟ ᱚᱠᱛᱮ ᱯᱟᱨᱚᱢ ᱞᱮᱱᱠᱷᱟᱱ ᱟᱫᱚᱭ ᱢᱮᱱᱟ ᱡᱮ, ᱡᱩᱫᱤ ᱯᱮ ᱵᱩᱜᱤ ᱟᱠᱟᱱ ᱠᱷᱟᱡ, ᱚᱠᱟᱧ ᱜᱚᱜ ᱠᱟᱹᱵᱩᱞ ᱟᱠᱟᱫ, ᱚᱱᱟ ᱫᱚ ᱮᱢ ᱠᱟᱜ ᱛᱟᱵᱚᱱ ᱯᱮ᱾ ᱟᱫᱚ ᱜᱷᱟᱨᱚᱸᱡᱽ ᱨᱮᱱ ᱡᱩᱫᱤ ᱥᱟᱵ ᱵᱤᱥᱮᱥ ᱠᱚ ᱧᱮᱞ ᱠᱮᱫ ᱠᱷᱟᱱ, ᱛᱟᱦᱞᱮ ᱩᱱᱠᱩ ᱡᱩᱨᱤᱯᱟᱹᱨᱤ ᱥᱮ ᱜᱷᱟᱨᱚᱸᱡᱽ ᱨᱮᱱ ᱡᱚᱛᱚ ᱦᱚᱲ ᱠᱚ ᱜᱟᱞᱢᱟᱨᱟᱣᱟ ᱟᱨ ᱠᱚ ᱢᱮᱱᱟ, ᱜᱩᱨᱩ ᱵᱟᱵᱟ ᱚᱠᱟᱭ ᱠᱟᱹᱢᱤ ᱟᱠᱟᱫ, ᱚᱱᱟ ᱥᱟᱹᱠᱷᱤᱛ ᱫᱚ ᱮᱢ ᱠᱟᱛᱟ ᱜᱮ ᱦᱩᱭᱩᱜᱼᱟ᱾ ᱟᱫᱚ ᱚᱱᱠᱟ ᱞᱮᱠᱟᱛᱮ ᱜᱩᱨᱩ ᱵᱟᱵᱟ ᱥᱟᱶ ᱜᱟᱞᱢᱟᱨᱟᱣ ᱠᱟᱛᱮ ᱛᱟᱦᱞᱮ ᱚᱱᱟ ᱥᱟᱹᱠᱷᱤᱛ ᱠᱚ ᱡᱚᱜᱟᱲ ᱠᱟᱛᱮ ᱟᱫᱚ ᱩᱱᱤ ᱜᱩᱨᱩ ᱵᱟᱵᱟᱭ ᱦᱮᱡ ᱮᱱᱟ᱾ ᱟᱨ ᱚᱱᱠᱟ ᱞᱮᱠᱟ ᱛᱮᱜᱮ ᱜᱷᱟᱨᱚᱸᱡᱽ ᱨᱮᱭᱟᱜ ᱟᱵᱚᱣᱟᱜ ᱚᱠᱟ ᱠᱚ ᱫᱩᱠ ᱥᱩᱠ, ᱚᱱᱟ ᱛᱟᱞᱟ ᱛᱮᱜᱮ ᱵᱚᱱ ᱱᱟᱯᱟᱭᱚᱜ ᱠᱟᱱᱟ᱾ ᱟᱨᱦᱚᱸ ᱵᱚᱱ ᱧᱮᱞ ᱠᱚᱣᱟ ᱡᱮ ᱵᱟᱹᱦᱩ ᱠᱩᱲᱤ, ᱛᱟᱦᱞᱮ ᱵᱟᱹᱦᱩ ᱠᱩᱲᱤ ᱢᱟ ᱪᱮᱛᱟᱱ ᱥᱮᱫ, ᱦᱟᱱᱟ ᱫᱚ ᱱᱟᱯᱟᱭ ᱨᱮᱭᱟᱜ ᱥᱚᱝᱠᱮᱛ, ᱟᱨ ᱱᱚᱣᱟ ᱢᱟ ᱞᱟᱛᱟᱨ ᱠᱷᱚᱱ ᱪᱮᱛᱟᱱ ᱛᱮ ᱡᱚᱠᱷᱚᱱᱮ ᱨᱟᱠᱟᱵᱟᱭ ᱠᱟᱱᱟ, ᱛᱟᱦᱞᱮ ᱵᱩᱡᱷᱟᱹᱜ ᱠᱟᱱᱟ ᱱᱚᱣᱟ ᱫᱚ ᱵᱤᱥᱮ ᱨᱟᱠᱟᱵᱟᱭ ᱠᱟᱱᱟ᱾ ᱟᱫᱚ ᱵᱤᱥ ᱡᱚᱠᱷᱚᱱᱮ ᱨᱟᱠᱟᱵᱟᱭ ᱠᱟᱱ ᱠᱷᱟᱱ ᱢᱟ ᱩᱞᱴᱟᱹᱜ ᱠᱟᱱ, ᱦᱟᱸᱰᱮ ᱢᱟᱭ ᱢᱚᱡᱚᱜ ᱠᱟᱱ ᱟᱨ ᱱᱚᱰᱮ ᱢᱟᱭ ᱵᱟᱹᱲᱤᱡᱚᱜ ᱠᱟᱱ᱾ ᱛᱟᱦᱞᱮ ᱪᱮᱫ ᱞᱮᱠᱟᱱ ᱵᱚᱸᱜᱟ ᱠᱟᱱᱛᱮ ᱛᱟᱦᱚᱞᱮ ᱞᱟᱛᱟᱨ ᱠᱷᱚᱱ ᱪᱮᱛᱟᱱ ᱛᱮ ᱥᱤᱸᱫᱩᱨ ᱤᱫᱤᱭᱟ᱾ ᱟᱨ ᱚᱱᱟ ᱥᱤᱸᱫᱩᱨ ᱨᱮᱭᱟᱜ ᱩᱫᱽᱫᱮᱥᱥᱚ ᱫᱚ ᱪᱮᱫ ᱠᱟᱱᱟ? ᱱᱚᱣᱟ ᱫᱚ ᱱᱚᱣᱟ ᱤᱭᱟᱹ ᱛᱮᱜᱮ ᱡᱮ ᱩᱱᱤ ᱫᱚ ᱵᱤᱥ ᱮ ᱨᱟᱠᱟᱵᱟᱭ ᱠᱟᱱᱟ᱾ ᱡᱮ ᱱᱚᱣᱟ ᱢᱮᱱ ᱠᱟᱛᱮ ᱜᱮ ᱟᱯᱟᱱ ᱟᱹᱯᱤᱱ ᱜᱷᱟᱨᱚᱸᱡᱽ ᱨᱮᱱ, ᱟᱯᱟᱱ ᱟᱹᱯᱤᱱ ᱠᱩᱠᱷᱤ ᱨᱮᱱ ᱦᱚᱥᱚᱨ ᱠᱟᱱᱟ ᱠᱤᱱ ᱠᱩᱲᱤ ᱟᱨ ᱠᱚᱲᱟ᱾ ᱫᱷᱟᱹᱨᱛᱤ ᱴᱩᱱᱟᱹᱝ ᱨᱮ ᱡᱩᱫᱤ ᱠᱩᱲᱤᱢ ᱫᱟᱞᱮᱭᱟ ᱢᱮᱱᱠᱷᱟᱱ ᱠᱚᱲᱟ ᱦᱟᱹᱥᱩᱭᱮᱭᱟ, ᱟᱨ ᱠᱚᱲᱟᱢ ᱫᱟᱞᱮᱭᱟ ᱢᱮᱱᱠᱷᱟᱱ ᱠᱩᱲᱤ ᱦᱟᱹᱥᱩᱭᱮᱭᱟ᱾ ᱢᱮᱱᱠᱷᱟᱱ ᱱᱩᱠᱤᱱᱟᱜ ᱞᱟᱭᱤᱱ ᱨᱮᱭᱟᱜ ᱠᱟᱱᱮᱠᱥᱚᱱ ᱛᱚ ᱵᱟᱹᱱᱩᱜᱼᱟ᱾ ᱪᱮᱫ ᱛᱮ ᱛᱟᱦᱞᱮ ᱠᱤᱱ ᱛᱚᱯᱚᱞ ᱟᱠᱟᱱᱟ? ᱛᱟᱦᱞᱮ ᱩᱱᱠᱤᱱᱟᱜ ᱢᱚᱱ ᱢᱤᱫ ᱟᱠᱟᱱᱟ᱾ ᱟᱨ ᱚᱱᱟ ᱢᱚᱱ ᱫᱚ ᱦᱩᱭᱩᱜ ᱠᱟᱱᱟ ᱢᱤᱫ ᱠᱩᱲᱤᱭᱟᱜ ᱟᱨ ᱢᱤᱫ ᱠᱚᱲᱟᱣᱟᱜ᱾ ᱚᱱᱟ ᱛᱮᱜᱮ ᱦᱟᱱᱠᱩ ᱠᱚ ᱵᱚᱸᱜᱟ ᱵᱩᱨᱩ ᱫᱚ ᱱᱚᱣᱟ ᱥᱤᱡ ᱠᱟᱹᱴᱩᱵ ᱟᱨ ᱵᱩᱰᱷᱟᱹ ᱠᱟᱹᱴᱩᱵ ᱛᱮᱫᱚ ᱵᱟᱵᱚᱱ ᱥᱤᱸᱫᱩᱨ ᱠᱚᱣᱟ᱾ ᱵᱟᱹᱦᱩ ᱠᱩᱲᱤ ᱫᱚ ᱥᱤᱡ ᱠᱟᱹᱴᱩᱵ ᱟᱨ ᱵᱩᱰᱷᱟᱹ ᱠᱟᱹᱴᱩᱵ ᱛᱮ ᱵᱟᱨᱭᱟ ᱢᱚᱱ ᱢᱤᱫ ᱠᱟᱛᱮ ᱜᱮ, ᱠᱩᱲᱤ ᱠᱚᱲᱟ ᱢᱚᱱ ᱢᱤᱫ ᱠᱟᱛᱮ ᱜᱮ ᱚᱱᱟ ᱥᱤᱸᱫᱩᱨ ᱥᱟᱵ ᱠᱟᱛᱮ ᱩᱱᱤ ᱫᱚ ᱞᱟᱛᱟᱨ ᱠᱷᱚᱱ ᱪᱮᱛᱟᱱ ᱛᱮᱵᱚᱱ ᱨᱟᱠᱟᱵᱟᱭᱟ᱾ ᱱᱚᱣᱟ ᱢᱮᱱ ᱠᱟᱛᱮ ᱛᱮᱦᱮᱧ ᱫᱚ ᱱᱚᱜᱼᱚᱭ ᱡᱮ ᱫᱷᱟᱹᱨᱛᱤ ᱴᱩᱱᱟᱹᱝ ᱨᱮ ᱟᱞᱟᱝ ᱱᱟᱣᱟ ᱡᱚᱱᱚᱢ, ᱱᱟᱣᱟ ᱥᱚᱝᱥᱟᱨ, ᱱᱟᱣᱟ ᱥᱤᱨᱡᱚᱱ ᱞᱟᱝ ᱧᱟᱢ ᱠᱮᱫᱟ, ᱛᱟᱦᱞᱮ ᱛᱮᱦᱮᱧ ᱟᱢ ᱥᱮᱫ ᱨᱮᱱ, ᱤᱧ ᱥᱮᱫ ᱨᱮᱱ ᱛᱤᱱᱟᱹᱜ ᱢᱮᱱᱟᱜ ᱠᱚᱣᱟ, ᱩᱱᱠᱩ ᱡᱟᱛᱮ ᱯᱮᱨᱮᱡ ᱞᱚᱴᱟ ᱫᱟᱜ ᱪᱮᱫ ᱞᱮᱠᱟ ᱵᱮᱣᱦᱟᱨ ᱦᱩᱭᱩᱜᱼᱟ, ᱟᱨ ᱚᱱᱠᱟ ᱜᱮ ᱛᱮᱦᱮᱧ ᱵᱟᱱᱟᱨ ᱥᱮᱫ ᱨᱮᱱ ᱡᱟᱛᱮ ᱱᱟᱯᱟᱭ ᱟᱨ ᱥᱩᱞᱩᱠ ᱛᱮᱠᱚ ᱛᱟᱦᱮᱸ ᱫᱟᱲᱮᱭᱟᱜ, ᱤᱧᱟᱹᱜ ᱡᱟᱦᱟᱸ ᱢᱤᱫᱴᱮᱱ ᱦᱚᱸ ᱛᱨᱩᱴᱤ ᱵᱟᱹᱱᱩᱜᱼᱟ, ᱚᱱᱟ ᱞᱮᱠᱟᱛᱮ ᱛᱮᱦᱮᱧ ᱩᱱᱤ ᱫᱚ ᱵᱤᱥᱮ ᱨᱟᱠᱟᱵ ᱟᱫᱮᱭᱟ᱾ ᱟᱨ ᱚᱱᱠᱟ ᱞᱮᱠᱟ ᱛᱮᱜᱮ ᱛᱮᱦᱮᱧ ᱚᱱᱟ ᱥᱢᱨᱤᱛᱤ ᱥᱚᱨᱩᱯ ᱜᱮ ᱛᱮᱦᱮᱧ ᱱᱚᱜᱼᱚᱭ ᱟᱵᱚ ᱥᱟᱢᱟᱝ ᱨᱮ ᱯᱨᱮᱠᱴᱤᱠᱮᱞ ᱨᱮ ᱤᱛᱤᱦᱟᱥ ᱛᱟᱵᱚᱱ᱾ ᱱᱚᱜᱼᱚᱭ ᱱᱚᱣᱟ ᱫᱚ ᱵᱤᱥ ᱡᱚᱠᱷᱚᱱ ᱜᱩᱨᱩ ᱵᱟᱵᱟ ᱠᱚ ᱪᱟᱠᱚᱞᱟ, ᱩᱱ ᱥᱚᱢᱚᱭ ᱛᱤ ᱨᱮᱠᱚ ᱨᱟᱠᱟᱵᱟ᱾ ᱟᱨ ᱛᱤ ᱨᱮ ᱨᱟᱠᱟᱵ ᱠᱟᱛᱮ ᱟᱭᱢᱟ ᱨᱚᱠᱚᱢ ᱠᱚ ᱠᱷᱮᱞᱳᱰ ᱦᱮᱯᱨᱟᱣᱟ᱾ ᱚᱠᱚᱭ ᱫᱚᱠᱚ ᱵᱟᱱᱟ, ᱚᱠᱚᱭ ᱫᱚᱠᱚ ᱛᱚᱞᱟ, ᱚᱠᱚᱭ ᱫᱚᱠᱚ ᱨᱟᱲᱟᱭᱟ, ᱚᱠᱚᱭ ᱫᱚᱠᱚ ᱩᱲᱟᱹᱣᱟ᱾ ᱟᱨ ᱚᱱᱠᱟ ᱞᱮᱠᱟ ᱛᱮᱜᱮ ᱩᱱᱠᱩ ᱯᱟᱛᱟ ᱫᱚ ᱠᱷᱮᱞᱳᱰ ᱦᱮᱯᱨᱟᱣ ᱠᱟᱛᱮ ᱢᱩᱪᱟᱹᱫ ᱨᱮ ᱟᱫᱚ ᱠᱚ ᱴᱟᱱᱟᱣ ᱠᱚᱣᱟ᱾ ᱚᱠᱚᱭ ᱛᱤᱱᱟᱹᱜ ᱠᱚ ᱴᱟᱱᱟᱣ ᱠᱮᱫ ᱠᱚᱣᱟ, ᱚᱱᱠᱟ ᱞᱮᱠᱟ ᱛᱮᱜᱮ ᱠᱚᱢᱤᱴᱤ ᱚᱠᱟᱴᱟᱜ ᱥᱤᱨᱯᱟᱹ ᱠᱚ ᱫᱚᱦᱚ ᱟᱠᱟᱫᱼᱟ, ᱟᱨ ᱚᱱᱟ ᱥᱤᱨᱯᱟᱹ ᱫᱚᱠᱚ ᱮᱢᱟᱣᱟᱠᱚᱣᱟ᱾ ᱚᱱᱠᱟ ᱜᱮ ᱛᱮᱦᱮᱧ ᱫᱷᱟᱹᱨᱛᱤ ᱴᱩᱱᱟᱹᱝ ᱨᱮ ᱡᱩᱨᱤ ᱡᱚᱛᱟ ᱠᱟᱛᱮ ᱛᱮᱦᱮᱧ ᱫᱚ ᱟᱵᱚ 12 ᱯᱟᱹᱨᱤᱥ ᱨᱮᱭᱟᱜ ᱤᱛᱤᱦᱟᱥ ᱱᱚᱣᱟ ᱛᱟᱞᱟᱨᱮ ᱢᱮᱱᱟᱜᱼᱟ᱾ ᱟᱨ ᱚᱱᱠᱟ ᱞᱮᱠᱟ ᱛᱮᱜᱮ ᱛᱮᱦᱮᱧ ᱟᱹᱜᱤᱞ ᱦᱟᱯᱲᱟᱢ ᱠᱚ ᱱᱚᱣᱟ ᱫᱚᱠᱚ ᱥᱮᱨᱣᱟ ᱟᱹᱜᱩ ᱟᱠᱟᱫ ᱛᱟᱵᱚᱱᱟ᱾ ᱟᱫᱚ ᱵᱟᱵᱟ, ᱡᱩᱫᱤ ᱱᱚᱣᱟ ᱛᱟᱞᱟᱨᱮ ᱢᱤᱫ ᱵᱟᱨ ᱠᱟᱛᱷᱟ ᱞᱟᱹᱭ ᱥᱚᱫᱚᱨ ᱛᱮ ᱡᱩᱫᱤ ᱵᱷᱩᱞ ᱛᱨᱩᱴᱤ ᱦᱩᱭ ᱟᱠᱟᱱ ᱛᱤᱧ ᱠᱷᱟᱱ, ᱟᱯᱮ ᱥᱟᱱᱟᱢ ᱠᱚᱴᱷᱮᱱ ᱤᱧ ᱤᱠᱟᱹᱧ ᱠᱷᱚᱡᱚᱜ ᱠᱟᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱱᱚᱣᱟ